ᱱᱮᱛᱟᱨ ᱫᱚ ᱟᱵᱚ ᱱᱚᱣᱟ ᱴᱤᱵᱷᱤ ᱠᱚᱨᱮ ᱥᱮ ᱥᱤᱱᱮᱢᱟ ᱠᱚ, ᱱᱚᱣᱟ ᱠᱚᱵᱚᱱ ᱧᱮᱞᱟ ᱡᱮ ᱫᱤᱠᱩ ᱠᱚ ᱵᱚᱞᱮ ᱥᱮᱛᱟ ᱠᱚ ᱟᱹᱥᱩᱞ ᱠᱚᱣᱟ, ᱤᱱᱟᱹ ᱠᱟᱛᱮ ᱯᱩᱥᱤ ᱠᱚ ᱟᱹᱥᱩᱞ ᱠᱚᱣᱟ᱾ ᱟᱨ ᱚᱱᱠᱟ ᱜᱮ ᱟᱫᱚ ᱵᱚᱱ ᱧᱮᱞᱟ ᱡᱮ ᱟᱭᱢᱟ ᱨᱚᱠᱚᱢ ᱯᱮᱴ ᱮᱱᱤᱢᱮᱞ᱾ ᱟᱫᱚ ᱟᱵᱚ ᱴᱷᱮᱡ ᱦᱚᱸ ᱚᱱᱠᱟ ᱜᱮ ᱢᱮᱱᱟᱜ ᱠᱚᱣᱟ, ᱱᱩᱠᱩ ᱥᱩᱠᱨᱤ, ᱢᱮᱨᱚᱢ, ᱟᱨ ᱤᱱᱟᱹ ᱠᱟᱛᱮ ᱜᱟᱹᱭ, ᱰᱟᱝᱨᱟ᱾ ᱢᱮᱱᱠᱷᱟᱱ ᱱᱩᱠᱩ ᱡᱚᱠᱷᱚᱱ ᱯᱮᱴ ᱮᱱᱤᱢᱮᱞ ᱵᱚᱱ ᱞᱟᱹᱭᱟ, ᱱᱩᱠᱩ ᱫᱚ ᱵᱚᱞᱮ ᱦᱚᱵᱚᱨ ᱵᱟᱲᱟ ᱠᱚᱣᱟ ᱠᱚ, ᱡᱚᱜ ᱟᱠᱚᱣᱟ ᱠᱚ, ᱟᱨ ᱟᱠᱚᱣᱟᱜ ᱟᱴᱮᱫ ᱨᱮᱜᱮ ᱩᱱᱠᱩ ᱦᱚᱸᱠᱚ ᱜᱤᱛᱤᱡ ᱦᱚᱪᱚ ᱠᱚᱣᱟ, ᱟᱨ ᱫᱟᱠᱟ ᱡᱚᱢ ᱥᱚᱢᱚᱭ ᱩᱱᱠᱩ ᱦᱚᱸᱠᱚ ᱥᱩᱨ ᱠᱚᱣᱟ᱾ ᱟᱫᱚ ᱚᱱᱠᱟ ᱜᱮ ᱢᱤᱫᱴᱮᱡ ᱠᱩᱲᱤ ᱜᱤᱫᱽᱨᱟᱹ ᱦᱟᱨᱟ ᱜᱚᱫᱚᱜ, ᱩᱱᱤ ᱫᱚ ᱵᱤᱧ ᱮ ᱟᱹᱥᱩᱞ ᱟᱠᱟᱫᱮᱭᱟ᱾ ᱟᱨ ᱵᱤᱧ ᱮ ᱟᱹᱥᱩᱞ ᱟᱠᱟᱫᱮ ᱛᱮ ᱮᱠᱟᱞ ᱜᱚᱴᱟᱭ ᱦᱚᱵᱚᱨ ᱵᱟᱲᱟᱭᱮᱭᱟ, ᱟᱨ ᱦᱚᱴᱚᱜ ᱠᱚᱨᱮ ᱵᱚᱞᱮ ᱩᱱᱤ ᱵᱤᱧ ᱫᱚᱭ ᱛᱚᱞ ᱠᱟᱭᱟ, ᱟᱨ ᱩᱱᱤ ᱵᱤᱧ ᱫᱚ ᱜᱚᱴᱟ ᱦᱟᱸᱰᱮ ᱱᱚᱰᱮ ᱞᱮᱧ ᱵᱟᱲᱟᱭᱟᱭ᱾ ᱟᱫᱚ ᱢᱤᱫ ᱫᱤᱱ ᱵᱚᱞᱮ ᱩᱱᱤ ᱠᱩᱲᱤᱭ ᱧᱮᱞ ᱫᱟ ᱱᱩᱭ ᱵᱤᱧ ᱟᱫᱚ ᱵᱟᱭ ᱥᱩᱨᱩᱜ ᱠᱟᱱᱟ, ᱵᱟᱭ ᱥᱩᱨᱩᱜ ᱠᱟᱱᱟ, ᱮᱠᱟᱞ ᱠᱚᱪᱟ ᱠᱚᱪᱟ ᱛᱮᱭ ᱢᱟᱸᱰᱨᱟᱣ ᱵᱟᱲᱟᱭ ᱠᱟᱱᱟ, ᱞᱮᱧ ᱵᱟᱲᱟᱭ ᱠᱟᱱᱟᱭ ᱟᱨ ᱵᱟᱭ ᱥᱩᱨᱩᱜ ᱠᱟᱱᱟ᱾ ᱟᱨ ᱚᱱᱠᱟᱛᱮ ᱵᱚᱞᱮ ᱡᱚᱢ ᱧᱩ ᱚᱠᱟ ᱢᱚᱪᱟ ᱦᱚᱸ ᱵᱟᱭ ᱞᱟᱜᱟᱣ ᱮᱫᱟ᱾ ᱟᱫᱚ ᱩᱱᱤ ᱠᱩᱲᱤ ᱫᱚ ᱟᱹᱰᱤ ᱵᱷᱟᱵᱽᱱᱟ ᱨᱮᱭ ᱯᱟᱲᱟᱣ ᱮᱱᱟ, ᱟᱹᱰᱤ ᱵᱷᱟᱵᱽᱱᱟ ᱨᱮᱭ ᱯᱟᱲᱟᱣ ᱮᱱᱟ᱾ ᱱᱩᱭ ᱵᱤᱧ ᱫᱚ ᱛᱚᱵᱮ ᱤᱧ ᱟᱹᱥᱩᱞ ᱟᱠᱟᱫᱮ ᱟᱹᱰᱤ ᱫᱩᱞᱟᱹᱲ ᱛᱮ, ᱟᱨ ᱱᱩᱱᱟᱹᱜ ᱤᱧ ᱠᱩᱥᱤᱭᱟᱭ ᱠᱟᱱ, ᱱᱩᱱᱟᱹᱜ ᱤᱧ ᱫᱩᱞᱟᱹᱲ ᱫᱮ, ᱪᱤᱠᱟᱭᱮᱱᱟᱭ? ᱟᱫᱚ ᱚᱱᱟ ᱦᱩᱫᱤᱥ ᱛᱮ ᱱᱩᱭ ᱫᱚ ᱰᱟᱠᱛᱟᱨ ᱴᱷᱮᱡ ᱮ ᱤᱫᱤ ᱠᱮᱫᱮᱭᱟ᱾ ᱟᱫᱚ ᱰᱟᱠᱛᱟᱨ ᱫᱚ ᱱᱩᱭ ᱧᱮᱞ ᱠᱟᱛᱮ ᱮ ᱠᱩᱞᱤ ᱠᱮᱫᱮᱭᱟ, ᱵᱚᱞᱮ, "ᱟᱢᱨᱮᱱ ᱵᱤᱧ ᱫᱚᱭ ᱪᱤᱠᱟᱣ ᱠᱟᱱᱟ? ᱪᱮᱫ ᱦᱩᱭᱮᱱᱟ? ᱥᱮ ᱪᱮᱫ ᱞᱟᱹᱜᱤᱫ ᱮᱢ ᱟᱹᱜᱩ ᱟᱠᱟᱫᱮᱭᱟ?" ᱟᱫᱚ ᱱᱩᱭ ᱠᱩᱲᱤ ᱟᱹᱰᱤ ᱨᱟᱹᱥᱠᱟᱹ ᱛᱮ, ᱟᱹᱰᱤ ᱨᱟᱹᱥᱠᱟᱹ ᱛᱮᱭ ᱢᱮᱱᱫᱟ, "ᱱᱩᱭ ᱵᱤᱧ ᱫᱚ ᱤᱧ ᱟᱹᱰᱤ ᱫᱩᱞᱟᱹᱲ ᱛᱮᱧ ᱦᱟᱨᱟᱣ ᱟᱠᱟᱫᱮᱭᱟ, ᱡᱚᱛᱚᱱ ᱛᱮ᱾ ᱡᱚᱢ ᱥᱚᱢᱚᱭ ᱤᱧ ᱥᱚᱸᱜᱮ ᱮ ᱡᱚᱢᱟ, ᱜᱤᱛᱤᱡ ᱥᱚᱢᱚᱭ ᱞᱤᱧ ᱜᱤᱛᱤᱡᱼᱟ, ᱟᱨ ᱜᱚᱴᱟᱧ ᱟᱥᱮᱱ ᱵᱟᱲᱟᱭᱮᱭᱟ᱾ ᱢᱮᱱᱠᱷᱟᱱ ᱵᱟᱨ ᱯᱮ ᱫᱤᱱ ᱦᱩᱭᱩᱜ ᱠᱟᱱᱟ ᱵᱟᱭ ᱡᱚᱢ ᱧᱩᱭᱫᱟ, ᱟᱨ ᱤᱧ ᱠᱷᱚᱡ ᱯᱷᱟᱨᱟᱠ ᱯᱷᱟᱨᱟᱠ ᱛᱮᱭ ᱪᱟᱞᱟᱜ ᱠᱟᱱᱟ᱾ ᱟᱨ ᱚᱱᱠᱟᱛᱮ ᱤᱧ ᱫᱚ ᱵᱷᱟᱵᱽᱱᱟ ᱨᱮᱧ ᱯᱟᱲᱟᱣ ᱮᱱᱟ᱾ ᱧᱤᱫᱟᱹ ᱡᱚᱠᱷᱚᱱ ᱤᱧᱤᱧ ᱜᱤᱛᱤᱡ ᱠᱚᱜᱼᱟ, ᱤᱧᱟᱹᱜ ᱠᱟᱴᱟ ᱠᱚᱨᱮᱭ ᱞᱮᱧ ᱵᱟᱲᱟᱭᱟ, ᱟᱨ ᱱᱚᱣᱟ ᱦᱚᱲᱢᱚ ᱥᱮᱫ ᱞᱮᱠᱟᱛᱮ ᱜᱚᱴᱟᱭ ᱞᱮᱧ ᱟᱹᱪᱩᱨᱚᱜᱼᱟ᱾ ᱮᱠᱟᱞ ᱤᱧᱟᱹᱜ ᱦᱚᱴᱚᱜ ᱦᱟᱹᱵᱤᱡ ᱮ ᱦᱤᱡᱩᱜᱼᱟ, ᱟᱨᱦᱚᱸᱭ ᱚᱪᱚᱜ ᱮᱱ ᱜᱮ᱾ ᱟᱫᱚ ᱱᱚᱣᱟ ᱠᱚ ᱥᱟᱱᱟᱢ ᱠᱟᱛᱷᱟ ᱟᱸᱡᱚᱢ ᱠᱟᱛᱮ ᱰᱟᱠᱛᱟᱨ ᱫᱚᱭ ᱢᱮᱱᱫᱟ, "ᱟᱢ ᱫᱚ ᱵᱷᱟᱹᱜᱤ ᱥᱚᱢᱚᱭ ᱨᱮᱢ ᱦᱮᱡ ᱟᱠᱟᱱᱟ, ᱟᱹᱰᱤ ᱢᱚᱡᱽ ᱥᱚᱢᱚᱭ ᱨᱮᱢ ᱦᱮᱡ ᱟᱠᱟᱱᱟ, ᱟᱹᱰᱤ ᱛᱟᱠ ᱨᱮᱢ ᱦᱮᱡ ᱟᱠᱟᱱᱟ᱾ ᱮᱱᱛᱮ ᱱᱩᱭ ᱵᱤᱧ ᱟᱢᱮᱢ ᱟᱹᱜᱩ ᱟᱠᱟᱫᱮ, ᱟᱢ ᱫᱚ ᱵᱟᱢ ᱵᱟᱰᱟᱭᱟ ᱱᱩᱭ ᱫᱚ ᱪᱮᱫ ᱨᱩᱣᱟᱹᱭ ᱧᱟᱢ ᱟᱠᱟᱫᱮᱭᱟ᱾ ᱟᱨ ᱱᱚᱣᱟ ᱫᱚ ᱥᱟᱹᱨᱤᱜᱮ ᱟᱹᱰᱤ ᱵᱚᱛᱚᱨᱟᱜ ᱡᱤᱱᱤᱥ ᱠᱟᱱᱟ᱾ ᱟᱢ ᱫᱚ ᱵᱟᱢ ᱵᱟᱰᱟᱭᱟ ᱩᱱᱤ ᱫᱚ ᱚᱠᱟᱴᱟᱜ ᱨᱩᱣᱟᱹᱭ ᱧᱟᱢ ᱟᱠᱟᱫᱮᱭᱟ᱾ ᱟᱨ ᱚᱱᱟ ᱨᱩᱣᱟᱹ ᱫᱚ ᱥᱟᱹᱨᱤᱜᱮ ᱟᱹᱰᱤ ᱟᱹᱰᱤ ᱵᱚᱛᱚᱨᱟᱜ ᱨᱩᱣᱟᱹ ᱠᱟᱱᱟ᱾" ᱟᱫᱚ ᱩᱱᱤ ᱠᱩᱲᱤ ᱮᱠᱟᱞᱮ ᱟᱥ ᱵᱟᱥᱟᱣ ᱮᱱᱟ᱾ ᱩᱱᱤ ᱦᱩᱫᱤᱥ ᱫᱟ, ᱪᱮᱫ ᱨᱩᱣᱟᱹ ᱠᱟᱱᱟ? ᱟᱫᱚᱭ ᱢᱮᱱᱫᱟ, ᱟᱢ ᱥᱟᱹᱨᱤᱜᱮ, ᱰᱟᱠᱛᱟᱨᱮ ᱢᱮᱱᱫᱟ ᱡᱮ ᱱᱚᱜᱼᱚᱭ ᱵᱟᱭ ᱡᱚᱢᱮᱫ, ᱩᱱᱤ ᱫᱚ ᱩᱯᱟᱹᱥ ᱮᱫᱟᱭ, ᱩᱱᱤ ᱫᱚᱭ ᱩᱯᱟᱹᱥ ᱮᱫᱟ, ᱩᱯᱟᱹᱥ ᱮᱫᱟᱭ ᱟᱨ ᱚᱱᱟ ᱠᱚᱭᱚᱜ ᱫᱤᱱ ᱨᱮ ᱢᱮᱱᱟᱭᱟ᱾ ᱟᱨ ᱚᱱᱟ ᱠᱚᱭᱚᱜ ᱫᱤᱱ ᱨᱮ ᱢᱮᱱᱟᱭᱟ, ᱵᱚᱞᱮ ᱱᱚᱜᱼᱚᱭ ᱟᱢᱮᱢ ᱞᱟᱹᱭᱮᱫ ᱜᱤᱛᱤᱡ ᱡᱚᱠᱷᱮᱡ ᱩᱱᱤ ᱵᱚᱞᱮ ᱟᱢᱮ ᱡᱚᱠᱷᱟᱭᱮᱫ ᱢᱮᱭᱟ, ᱟᱢᱟᱜ ᱡᱟᱸᱜᱟ ᱥᱮᱫ ᱞᱮᱠᱟᱛᱮᱭ ᱞᱮᱧᱚᱜ ᱠᱟᱱᱟ, ᱟᱢᱟᱜ ᱦᱚᱲᱢᱚ ᱪᱮᱛᱟᱱ ᱛᱮᱭ ᱞᱮᱧ ᱯᱟᱨᱚᱢᱚᱜ ᱠᱟᱱᱟ, ᱟᱨ ᱟᱢᱟᱜ ᱦᱚᱴᱚᱜ ᱥᱮᱫ ᱞᱮᱠᱟᱛᱮ ᱵᱚᱦᱚᱜ ᱠᱚᱨᱮ ᱜᱚᱴᱟᱭ ᱞᱮᱧᱚᱜ ᱠᱟᱱᱟ᱾ ᱩᱱᱤ ᱫᱚ ᱟᱢᱮ ᱡᱚᱠᱷᱟᱭᱮᱫ ᱢᱮᱭᱟ, ᱩᱱᱤ ᱫᱚ ᱟᱢᱮ ᱡᱚᱠᱷᱟᱭᱮᱫ ᱢᱮᱭᱟ, ᱟᱢᱮᱢ ᱛᱤᱱ ᱢᱟᱨᱟᱝᱟ ᱟᱨ ᱟᱢᱮᱢ ᱛᱤᱱᱟᱹᱜ ᱚᱥᱟᱨᱟ᱾ ᱟᱨ ᱚᱱᱟ ᱞᱮᱠᱟᱛᱮ ᱩᱱᱤ ᱫᱚ ᱵᱚᱞᱮ ᱟᱢᱮ ᱵᱤᱰᱟᱹᱣᱮᱫ ᱢᱮᱭᱟ, ᱟᱡ ᱮ ᱧᱮᱞ ᱮᱫᱟ᱾ ᱟᱨ ᱚᱱᱟᱛᱮ ᱱᱚᱣᱟ ᱤᱭᱟᱹᱛᱮ ᱱᱩᱭ ᱫᱚᱭ ᱛᱮᱭᱟᱨᱚᱜ ᱠᱟᱱᱟ, ᱛᱮᱭᱟᱨᱚᱜ ᱠᱟᱱᱟᱭ᱾ ᱟᱨ ᱚᱱᱟ ᱫᱚ ᱟᱹᱰᱤ ᱵᱚᱛᱚᱨᱟᱱ ᱡᱤᱱᱤᱥ ᱠᱟᱱᱟ᱾ ᱟᱫᱚ ᱱᱩᱭ ᱠᱩᱲᱤ ᱫᱚ ᱥᱟᱹᱨᱤᱜᱮᱭ ᱦᱟᱦᱟᱲᱟᱜ ᱠᱟᱱᱟ, ᱪᱮᱫ ᱡᱤᱱᱤᱥ ᱠᱟᱱᱟ? ᱟᱫᱚ ᱰᱟᱠᱛᱟᱨᱮ ᱢᱮᱱᱫᱟ, ᱱᱚᱜᱼᱚᱭ ᱡᱮ ᱱᱩᱭᱮ ᱩᱯᱟᱹᱥᱚᱜ ᱠᱟᱱ, ᱱᱚᱜᱼᱚᱭ ᱡᱮ ᱱᱩᱭ ᱟᱢ ᱪᱮᱛᱟᱱ ᱛᱮᱭ ᱞᱮᱧᱚᱜ ᱠᱟᱱ, ᱛᱚᱵᱮ ᱱᱩᱭ ᱫᱚᱭ ᱩᱯᱟᱹᱥᱚᱜ ᱠᱟᱱᱟ᱾ ᱱᱩᱭ ᱫᱚ ᱟᱢᱮ ᱡᱚᱢ ᱢᱮ ᱞᱟᱹᱜᱤᱫ, ᱱᱩᱭᱮ ᱩᱯᱟᱹᱥ ᱫᱟ ᱟᱢᱮ ᱡᱚᱢ ᱢᱮ ᱞᱟᱹᱜᱤᱫ᱾ ᱚᱱᱟᱛᱮ ᱟᱢᱟᱜ ᱡᱟᱸᱜᱟ ᱠᱷᱚᱡ ᱵᱚᱦᱚᱜ ᱦᱟᱹᱵᱤᱡ ᱱᱩᱭᱮ ᱞᱮᱧᱚᱜ ᱠᱟᱱᱟ, ᱟᱢᱮ ᱡᱚᱠᱷᱟᱭᱮᱫ ᱢᱮᱭᱟ, ᱵᱟᱨᱟᱵᱟᱹᱨᱤᱭᱮᱫ ᱢᱮᱭᱟᱭ ᱡᱮ ᱡᱚᱢ ᱠᱟᱛᱮ ᱟᱭᱟᱜ ᱞᱟᱡ ᱨᱮ ᱟᱢ ᱞᱟᱹᱜᱤᱫ ᱡᱟᱭᱜᱟ ᱢᱮᱱᱟᱜᱼᱟ ᱥᱮ ᱵᱟᱝ᱾ ᱟᱫᱚ ᱚᱱᱠᱟ ᱜᱮ ᱟᱵᱚ ᱵᱚᱱ ᱧᱮᱞᱟ, ᱚᱠᱟ ᱠᱚ ᱡᱤᱱᱤᱥ ᱟᱵᱚ ᱵᱚᱱ ᱠᱩᱥᱤᱭᱟᱜ, ᱚᱠᱟ ᱠᱚ ᱡᱤᱱᱤᱥ ᱟᱵᱚ ᱵᱚᱱ ᱠᱩᱥᱤᱭᱟᱜ, ᱚᱠᱟ ᱡᱚᱠᱷᱮᱡ ᱫᱚ ᱵᱮᱜᱚᱨ ᱵᱟᱰᱟᱭ ᱛᱮᱵᱚᱱ ᱠᱩᱥᱤᱭᱟᱜᱼᱟ, ᱚᱠᱟ ᱡᱚᱠᱷᱮᱡ ᱫᱚ ᱟᱢ ᱵᱟᱢ ᱵᱟᱰᱟᱭᱟ ᱡᱮ ᱚᱠᱚᱭᱮᱢ ᱠᱩᱥᱤᱭᱟᱭ ᱠᱟᱱᱟ, ᱥᱮ ᱚᱠᱟᱴᱟᱜ ᱮᱢ ᱠᱩᱥᱤᱭᱟᱜ ᱠᱟᱱᱟ, ᱥᱮ ᱚᱠᱟᱴᱟᱜ ᱠᱩᱥᱤ ᱠᱟᱛᱮ ᱮᱢ ᱫᱚᱦᱚ ᱟᱠᱟᱫᱟ᱾ ᱟᱫᱚ ᱚᱱᱟᱛᱮ ᱱᱚᱰᱮ ᱵᱚᱱ ᱧᱮᱞᱟ, ᱚᱠᱟ ᱡᱚᱠᱷᱮᱡ ᱫᱚ ᱟᱢᱮᱢ ᱠᱩᱲᱭᱟᱹ ᱜᱮᱭᱟ ᱟᱨ ᱚᱱᱟ ᱟᱢ ᱫᱚᱢ ᱠᱩᱥᱤᱭᱟᱜ ᱠᱟᱱᱟ, ᱢᱮᱱᱠᱷᱟᱱ ᱩᱱᱤ ᱠᱩᱲᱭᱟᱹ ᱫᱚ, ᱚᱱᱟ ᱠᱩᱲᱭᱟᱹ ᱛᱮᱫ ᱟᱢ ᱵᱟᱹᱭ ᱵᱟᱹᱭ ᱛᱮ ᱡᱚᱢ ᱢᱮᱭᱟ᱾ ᱮᱱᱛᱮ ᱟᱢ ᱵᱟᱢ ᱠᱟᱹᱢᱤᱭᱟ, ᱟᱨ ᱵᱟᱢ ᱠᱟᱹᱢᱤ ᱤᱭᱟᱹᱛᱮ ᱛᱚᱵᱮ ᱜᱷᱟᱨᱚᱸᱡᱽ ᱨᱟᱹᱯᱩᱫᱚᱜᱼᱟ, ᱟᱢᱟᱜ ᱡᱤᱝᱜᱤ ᱨᱟᱹᱯᱩᱫᱚᱜᱼᱟ᱾ ᱟᱨ ᱚᱱᱠᱟ ᱜᱮ ᱟᱨᱦᱚᱸ ᱵᱚᱱ ᱧᱮᱞᱟ, ᱚᱠᱟ ᱥᱚᱢᱚᱭ ᱟᱢ ᱫᱚ ᱵᱚᱞᱮ ᱮᱠᱟᱨᱮᱢ ᱨᱟᱸᱜᱟᱜᱼᱟ, ᱟᱢ ᱫᱚ ᱮᱫᱽᱨᱮ ᱢᱮᱱᱟᱜ ᱛᱟᱢᱟ, ᱱᱟᱥᱮᱭᱟᱜ ᱛᱮᱜᱮ ᱦᱚᱲ ᱥᱚᱸᱜᱮ ᱮᱢ ᱡᱷᱟᱜᱽᱲᱟᱜᱼᱟ, ᱟᱨ ᱱᱚᱣᱟ ᱠᱚ ᱟᱢ ᱫᱚᱢ ᱫᱩᱞᱟᱹᱲᱟᱜ ᱠᱟᱱᱟ᱾ ᱱᱩᱭ ᱠᱩᱲᱤ ᱵᱮᱜᱚᱨ ᱵᱟᱰᱟᱭ ᱛᱮ ᱱᱩᱭ ᱵᱤᱧ ᱮ ᱫᱩᱞᱟᱹᱲ ᱠᱮᱫᱮᱭᱟ᱾ ᱟᱫᱚ ᱟᱢ ᱦᱚᱸ ᱵᱚᱞᱮᱢ ᱨᱟᱸᱜᱟᱜ ᱠᱷᱟᱡ, ᱮᱫᱽᱨᱮᱜ ᱠᱷᱟᱡ, ᱵᱚᱞᱮ ᱟᱹᱰᱤ ᱨᱟᱹᱥᱠᱟᱹᱢ ᱵᱩᱡᱷᱟᱹᱣᱟ᱾ ᱟᱹᱰᱤ ᱨᱟᱹᱥᱠᱟᱹᱢ ᱵᱩᱡᱷᱟᱹᱣᱟ ᱡᱮ ᱤᱧ ᱫᱚᱧ ᱨᱟᱸᱜᱟᱜ ᱠᱟᱱᱟ᱾ ᱟᱹᱰᱤ ᱨᱟᱹᱥᱠᱟᱹᱢ ᱵᱩᱡᱷᱟᱹᱣᱟ ᱤᱧ ᱫᱚᱧ ᱮᱫᱽᱨᱮᱜ ᱠᱟᱱᱟ᱾ ᱟᱹᱰᱤ ᱨᱟᱹᱥᱠᱟᱹᱢ ᱵᱩᱡᱷᱟᱹᱣᱟ ᱤᱧ ᱫᱚ ᱦᱚᱲ ᱠᱚᱧ ᱫᱟᱞᱮᱫ ᱠᱚᱣᱟ᱾ ᱢᱮᱱᱠᱷᱟᱱ ᱱᱚᱣᱟ ᱠᱚᱛᱮ ᱟᱢ ᱫᱚ ᱵᱚᱞᱮ ᱩᱱᱤ ᱵᱤᱧ ᱡᱮᱢᱚᱱ ᱩᱱᱤ ᱠᱩᱲᱤ ᱡᱚᱢᱮ ᱞᱟᱹᱜᱤᱫ ᱱᱚᱣᱟ ᱮᱫᱽᱨᱮ ᱨᱟᱸᱜᱟᱣ ᱱᱩᱠᱩ ᱟᱢ ᱠᱚ ᱡᱚᱢᱮᱫ ᱢᱮᱭᱟ᱾ ᱟᱨ ᱚᱱᱠᱟᱛᱮ ᱟᱢᱟᱜ ᱥᱟᱹᱜᱟᱹᱭ ᱦᱚᱲ ᱠᱚ ᱥᱚᱸᱜᱮ, ᱱᱚᱝᱠᱟᱛᱮ ᱟᱢᱨᱮᱱ ᱛᱤᱱᱟᱹᱜ ᱜᱷᱟᱨᱚᱸᱡᱽ ᱨᱮᱱ ᱦᱚᱲ ᱢᱮᱱᱟᱜ ᱠᱚᱣᱟ, ᱩᱱᱠᱩ ᱵᱮᱥᱩᱞᱩᱠ ᱢᱮᱱᱟᱜ ᱠᱚᱣᱟ᱾ ᱟᱫᱚ ᱚᱱᱟ ᱡᱚᱠᱷᱮᱡ ᱚᱠᱟᱴᱟᱜ ᱡᱤᱱᱤᱥ ᱟᱢᱮᱢ ᱫᱩᱞᱟᱹᱲᱟᱜ ᱠᱟᱱ, ᱟᱢ ᱫᱚ ᱵᱟᱢ ᱵᱟᱰᱟᱭ ᱠᱟᱱᱟ ᱟᱢᱮᱢ ᱫᱩᱞᱟᱹᱲᱟᱜ ᱠᱟᱱᱟ, ᱢᱮᱱᱠᱷᱟᱱ ᱚᱱᱟ ᱫᱩᱞᱟᱹᱲ ᱟᱢ ᱵᱟᱹᱭ ᱵᱟᱹᱭ ᱛᱮ, ᱟᱢ ᱵᱟᱹᱭ ᱵᱟᱹᱭ ᱛᱮ ᱟᱢᱮ ᱡᱚᱢᱮᱫ ᱢᱮᱭᱟ, ᱟᱢᱮ ᱡᱚᱢᱮᱫ ᱢᱮᱭᱟ᱾ ᱟᱨ ᱟᱢ ᱢᱟ ᱮᱱᱛᱮᱫ ᱩᱱᱤ ᱵᱤᱧᱮᱢ ᱫᱩᱞᱟᱹᱲ ᱠᱷᱟᱡ, ᱟᱢ ᱫᱚ ᱮᱴᱟᱜᱟᱜ ᱫᱚ ᱵᱟᱢ ᱧᱮᱞ ᱧᱟᱢᱟ᱾ ᱟᱢ ᱫᱚ ᱵᱤᱧ ᱨᱮ ᱟᱢᱟᱜ ᱢᱚᱱ ᱞᱟᱜᱟᱣ ᱟᱠᱟᱱ ᱠᱷᱟᱡ, ᱟᱢ ᱫᱚ ᱮᱴᱟᱜᱟᱜ ᱫᱚ ᱵᱟᱢ ᱧᱮᱞᱟ ᱡᱮ ᱵᱤᱧ ᱜᱮ ᱦᱟᱸᱜ ᱤᱧᱮ ᱡᱚᱢᱤᱧᱟ, ᱵᱤᱧ ᱜᱮ ᱦᱟᱸᱜ ᱤᱧ ᱢᱤᱫ ᱫᱤᱱᱮ ᱡᱚᱢ ᱪᱟᱵᱟᱭᱤᱧᱟ᱾ ᱟᱫᱚ ᱚᱱᱟ ᱤᱭᱟᱹᱛᱮ ᱟᱢᱮᱢ ᱠᱩᱲᱭᱟᱹ ᱜᱮ ᱠᱷᱟᱡ, ᱠᱩᱲᱭᱟᱹ ᱟᱢ ᱫᱚ ᱡᱚᱢᱮᱫ ᱢᱮᱭᱟ᱾ ᱟᱢᱮᱢ ᱨᱟᱸᱜᱟᱜ ᱠᱟᱱ ᱠᱷᱟᱡ, ᱨᱟᱸᱜᱟᱣ ᱟᱢᱮ ᱡᱚᱢᱮᱫ ᱢᱮᱭᱟ᱾ ᱟᱢᱮᱢ ᱮᱫᱽᱨᱮᱜ ᱠᱟᱱ ᱠᱷᱟᱡ, ᱮᱫᱽᱨᱮ ᱟᱢᱮ ᱡᱚᱢᱮᱫ ᱢᱮᱭᱟ᱾ ᱟᱨ ᱟᱢᱮᱢ ᱡᱷᱟᱜᱽᱲᱟᱜ ᱠᱟᱱ ᱠᱷᱟᱡ, ᱠᱷᱟᱹᱯᱟᱹᱨᱤᱜ ᱠᱟᱱ ᱠᱷᱟᱡ, ᱛᱚᱵᱮ ᱱᱚᱣᱟ ᱠᱚ ᱥᱟᱱᱟᱢ ᱟᱢ ᱫᱚᱭ ᱡᱚᱢᱮᱫ ᱢᱮᱭᱟ᱾ ᱟᱨ ᱚᱱᱠᱟᱛᱮ ᱟᱢ ᱫᱚ ᱵᱟᱢ ᱵᱟᱰᱟᱭ ᱠᱟᱱᱟ᱾ ᱟᱨ ᱱᱚᱝᱠᱟᱛᱮ ᱟᱵᱚᱣᱟᱜ ᱥᱚᱢᱟᱡᱽ ᱨᱮ ᱟᱭᱢᱟ ᱦᱚᱲ ᱢᱮᱱᱟᱜ ᱠᱚᱣᱟ, ᱵᱟᱠᱚ ᱵᱟᱰᱟᱭᱟ ᱚᱠᱟᱴᱟᱜ ᱠᱚ ᱫᱩᱞᱟᱹᱲᱟᱜ ᱠᱟᱱᱟ ᱥᱮ ᱚᱠᱟᱴᱟᱜ ᱢᱚᱡᱟᱜ ᱠᱟᱱᱟ, ᱚᱠᱟᱴᱟᱜ ᱵᱮᱥᱟᱜ ᱠᱟᱱᱟ᱾ ᱛᱚᱵᱮ ᱟᱢ ᱫᱚ ᱡᱟᱦᱟᱱᱟᱜ ᱮᱢ ᱫᱩᱞᱟᱹᱲ ᱠᱷᱟᱡ, ᱯᱟᱹᱦᱤᱞ ᱫᱚ ᱵᱟᱰᱟᱭ ᱢᱮ ᱚᱠᱟᱨᱮ ᱟᱢᱟᱜ ᱢᱚᱱ ᱞᱟᱜᱟᱜ ᱠᱟᱱᱟ᱾ ᱯᱟᱹᱦᱤᱞ ᱫᱚ ᱧᱮᱞ ᱢᱮ ᱪᱮᱫ ᱨᱮ ᱢᱚᱱ ᱟᱢᱟᱜ ᱞᱟᱜᱟᱜ ᱠᱟᱱᱟ᱾